ᱥᱟᱱᱟᱢ ᱠᱚ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱤᱧ ᱪᱟᱞᱟᱜ ᱠᱟᱱᱟ ᱚᱲᱟᱜ ᱟᱨ ᱱᱤᱛᱚᱜ ᱴᱟᱭᱤᱢ ᱦᱩᱭᱩᱜ ᱠᱟᱱᱟ 8 ᱵᱟᱡᱮ ᱦᱩᱭᱩᱜ ᱞᱟᱹᱜᱤᱫ, 7:45 ᱵᱟᱡᱮ ᱦᱩᱭᱩᱜ ᱞᱟᱹᱜᱤᱫ᱾ ᱟᱨ ᱱᱤᱛᱚᱜᱟᱜ ᱴᱨᱮᱱ ᱢᱮᱱᱟᱜᱼᱟ, ᱤᱧ ᱢᱤᱱᱟᱹᱧᱟ ᱱᱤᱛᱚᱜ ᱠᱟᱸᱛᱷᱤ ᱥᱴᱮᱥᱚᱱ ᱨᱮ, ᱡᱟᱦᱟᱸ ᱥᱴᱮᱥᱚᱱ ᱨᱮ ᱤᱧᱤᱧ ᱛᱟᱦᱮᱱᱟ᱾ ᱟᱨ ᱱᱚᱣᱟ ᱥᱴᱮᱥᱚᱱ ᱠᱷᱚᱱ ᱜᱮ ᱱᱤᱛᱚᱜ ᱱᱟᱦᱟᱜ ᱜᱟᱹᱰᱤᱧ ᱥᱟᱵ ᱞᱟᱹᱜᱤᱫ᱾ ᱱᱤᱛᱚᱜ ᱴᱨᱮᱱ ᱢᱮᱱᱟᱜᱼᱟ ᱠᱟᱱᱰᱟᱨᱤ ᱮᱠᱥᱯᱨᱮᱥ᱾ ᱱᱚᱰᱮ ᱠᱷᱚᱱᱤᱧ ᱪᱟᱞᱟᱜᱼᱟ ᱢᱮᱪᱮᱫᱟ ᱥᱴᱮᱥᱚᱱ ᱫᱷᱟᱹᱵᱤᱡ᱾ ᱢᱮᱪᱮᱫᱟ ᱠᱷᱚᱱ ᱯᱷᱤᱨ ᱜᱷᱟᱴᱥᱤᱞᱟᱹ ᱥᱴᱮᱥᱚᱱ ᱫᱷᱟᱹᱵᱤᱡ ᱤᱧ ᱪᱟᱞᱟᱜᱼᱟ᱾ ᱦᱚᱞᱟ ᱢᱟᱦᱫᱮᱨ ᱠᱷᱚᱱ ᱟᱹᱰᱤ ᱰᱤᱭᱩᱴᱤ ᱦᱩᱭ ᱠᱟᱱᱟ ᱧᱤᱫᱟᱹ, ᱪᱮᱫᱟᱜ ᱥᱮ ᱢᱟᱱᱮ ᱯᱮᱠᱤᱝ ᱜᱟᱹᱰᱤ ᱦᱮᱡ ᱟᱠᱟᱱ ᱛᱟᱦᱮᱱᱟ ᱟᱨ ᱜᱤᱴᱤ ᱡᱟᱦᱟᱸ ᱡᱷᱟᱲᱟᱣ ᱟᱠᱚ ᱚᱱᱟ ᱜᱟᱹᱰᱤ, BCM machine, ᱚᱱᱟ ᱦᱮᱡ ᱟᱠᱟᱱ ᱛᱟᱦᱮᱱᱟ᱾ ᱜᱚᱴᱟ ᱧᱤᱫᱟᱹ ᱵᱞᱚᱠ ᱠᱚ ᱦᱟᱛᱟᱣ ᱟᱠᱟᱫ ᱛᱟᱦᱮᱱᱟᱠᱚ ᱟᱨ ᱠᱟᱹᱢᱤ ᱪᱟᱞᱟᱜ ᱠᱟᱱᱟ ᱫᱚᱢᱮ᱾ ᱟᱨ ᱟᱹᱰᱤ ᱢᱩᱥᱠᱤᱞ ᱰᱤᱭᱩᱴᱤ ᱦᱩᱭ ᱟᱠᱟᱱᱟ᱾ ᱟᱫᱚ ᱩᱭᱦᱟᱹᱨ ᱦᱩᱭᱩᱜ ᱠᱟᱱᱟ, ᱦᱟᱯᱮ ᱚᱲᱟᱜ ᱥᱮᱱ ᱫᱟᱬᱟ ᱵᱟᱲᱟ ᱦᱤᱡᱩᱜ ᱦᱩᱭᱩᱜᱼᱟ᱾ ᱴᱷᱤᱠ ᱜᱮᱭᱟ, ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ, ᱥᱟᱶ ᱛᱮᱵᱚᱱ ᱪᱟᱞᱟᱜᱼᱟ, ᱧᱮᱞᱟᱵᱚᱱ ᱪᱮᱫ ᱠᱚ ᱢᱮᱱᱟᱜᱼᱟ, ᱪᱮᱫ ᱠᱚ ᱵᱟᱹᱱᱩᱜ ᱟᱹᱱᱤᱡ, ᱜᱚᱴᱟᱧ ᱫᱮᱠᱷᱟᱣ ᱤᱫᱤᱭᱟᱯᱮᱭᱟ ᱱᱟᱦᱟᱜ᱾ ᱟᱨ ᱱᱩᱜᱼᱩ ᱱᱩᱠᱩ ᱠᱚᱲᱟ ᱠᱚ ᱦᱮᱡ ᱟᱠᱟᱱ ᱛᱟᱦᱮᱱᱟᱠᱚ ᱤᱧ ᱥᱴᱮᱥᱚᱱ ᱫᱷᱟᱹᱵᱤᱡ ᱟᱹᱜᱩ ᱦᱚᱴᱚ ᱞᱟᱹᱜᱤᱫ᱾ ᱤᱧ ᱜᱟᱹᱰᱤ ᱨᱤᱧ ᱫᱮᱡ ᱞᱮᱱᱠᱷᱟᱱ ᱱᱟᱦᱟᱜ ᱱᱩᱠᱩ ᱱᱟᱦᱟᱜ ᱠᱚ ᱨᱩᱣᱟᱹᱲᱟᱠᱚ, ᱟᱨ ᱤᱱᱟᱹ ᱯᱚᱨᱮ ᱟᱵᱚ ᱵᱚᱱ ᱪᱟᱞᱟᱜᱼᱟ ᱢᱤᱫ ᱫᱷᱟᱣ ᱛᱮ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ ᱟᱨ ᱢᱩᱪᱟᱹᱫ ᱫᱷᱟᱹᱵᱤᱡ ᱵᱚᱱ ᱧᱮᱞ ᱢᱟ᱾ ᱴᱷᱤᱠ ᱜᱮᱭᱟ, ᱢᱟ ᱛᱟᱦᱚᱞᱮ᱾ ᱱᱚᱣᱟ ᱫᱚ ᱳᱭᱮᱥᱴ ᱵᱮᱝᱜᱚᱞ ᱨᱮᱱᱟᱝ ᱠᱟᱸᱛᱷᱤ ᱥᱴᱮᱥᱚᱱ ᱠᱟᱱᱟ ᱟᱨ ᱱᱤᱛᱚᱜ ᱠᱟᱱᱰᱮᱨᱤ ᱮᱠᱥᱯᱨᱮᱥ ᱥᱴᱮᱥᱚᱱ ᱛᱮ ᱵᱚᱞᱚᱱ ᱠᱟᱱᱟ᱾ ᱤᱧ ᱫᱚ ᱛᱟᱵᱚᱱᱤᱧ ᱦᱮᱡ ᱦᱟᱛᱟᱲᱚᱜ ᱠᱟᱱᱟ ᱟᱨ ᱟᱯᱮ ᱫᱚ ᱛᱟᱵᱚᱱ ᱧᱮᱞ ᱦᱟᱛᱟᱲ ᱯᱮ ᱦᱚᱞᱟ ᱢᱟᱫᱷᱮᱨᱟᱜ ᱠᱟᱹᱢᱤ, ᱡᱟᱦᱟᱸ ᱠᱚᱞᱮ ᱠᱟᱹᱢᱤ ᱟᱠᱟᱫᱼᱟ, ᱚᱱᱟ ᱨᱮᱱᱟᱜ ᱠᱤᱪᱷᱩ ᱠᱤᱪᱷᱩ ᱯᱷᱩᱴᱮᱡᱽ ᱱᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱴᱷᱤᱠ ᱜᱮᱭᱟ, ᱢᱟ ᱛᱟᱦᱚᱞᱮ ᱧᱮᱞ ᱦᱟᱛᱟᱲ ᱯᱮ ᱛᱟᱵᱚᱱ ᱟᱯᱮ ᱫᱚ᱾ ᱱᱚᱣᱟ ᱜᱮ ᱠᱟᱱᱟ BCM machine, ᱡᱟᱦᱟᱸ ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱵᱞᱟᱥᱴ ᱠᱞᱤᱱᱤᱝ ᱢᱮᱥᱤᱱ, ᱜᱤᱴᱤ ᱥᱟᱯᱷᱟ ᱢᱮᱥᱤᱱ, ᱡᱟᱦᱟᱸ ᱫᱚ ᱨᱮᱞᱣᱮ ᱴᱨᱮᱠ ᱨᱮ ᱡᱟᱦᱟᱸ ᱛᱤᱱᱟᱹᱜ ᱜᱤᱴᱤ ᱛᱟᱦᱮᱱᱟ ᱟᱨ ᱟᱹᱰᱤ ᱫᱤᱱ ᱯᱚᱨᱮ ᱚᱱᱟᱨᱮ ᱫᱷᱩᱲᱤ ᱡᱚᱢᱟᱣ ᱞᱮᱱᱠᱷᱟᱱ, ᱦᱟᱥᱟ ᱡᱚᱢᱟᱣ ᱞᱮᱱᱠᱷᱟᱱ, ᱚᱱᱟ ᱠᱚ ᱥᱟᱯᱷᱟᱭᱟᱠᱚ ᱱᱚᱣᱟ ᱢᱮᱥᱤᱱ ᱛᱮᱜᱮ, BCM machine ᱛᱮᱜᱮ᱾ ᱱᱚᱜᱼᱚᱭ ᱧᱮᱞ ᱯᱮ, ᱱᱚᱜᱼᱚ ᱱᱚᱝᱠᱟ᱾ ᱧᱤᱫᱟᱹ ᱚᱠᱛᱚ ᱠᱟᱱᱟ ᱟᱨ ᱧᱤᱫᱟᱹ ᱚᱠᱛᱚ ᱜᱮ ᱵᱞᱚᱠ ᱠᱚ ᱦᱟᱛᱟᱣ ᱟᱠᱟᱫᱼᱟ ᱟᱨ ᱠᱟᱹᱢᱤ ᱦᱩᱭᱩᱜ ᱠᱟᱱᱟ ᱨᱮᱞᱣᱮ ᱴᱨᱮᱠ ᱨᱮ ᱜᱤᱴᱤ ᱥᱟᱯᱷᱟ ᱞᱟᱹᱜᱤᱫ ᱛᱮ᱾ ᱱᱚᱣᱟ ᱜᱟᱹᱰᱤ ᱫᱚᱠᱚ ᱢᱮᱛᱟᱜᱼᱟ CSM machine. CSM ᱡᱟᱦᱟᱸ ᱨᱮ ᱯᱷᱩᱞ ᱯᱷᱚᱨᱢ ᱦᱩᱭᱩᱜ ᱠᱟᱱᱟ ᱠᱚᱱᱴᱤᱱᱤᱭᱩᱥ ᱮᱠᱥᱚᱱ ᱴᱮᱢᱯᱤᱝ ᱢᱮᱥᱤᱱ᱾ ᱡᱟᱦᱟᱸ ᱡᱟᱦᱟᱸ ᱠᱚᱨᱮ ᱱᱚᱣᱟ ᱫᱚᱠᱚ ᱢᱮᱛᱟᱜᱼᱟ ᱠᱚ ᱵᱞᱟᱥᱴ ᱴᱮᱢᱯᱤᱝ ᱢᱮᱥᱤᱱ᱾ ᱵᱞᱟᱥᱴ ᱢᱟᱱᱮ ᱜᱤᱴᱤ, ᱜᱤᱴᱤ ᱯᱮᱠᱤᱝ ᱢᱮᱥᱤᱱ, ᱡᱟᱦᱟᱸ ᱫᱚ ᱨᱮᱞᱣᱮ ᱴᱨᱮᱠ ᱨᱮ ᱡᱟᱦᱟᱸ ᱛᱤᱱᱟᱹᱜ ᱜᱤᱴᱤ ᱛᱟᱦᱮᱱᱟ ᱥᱮ, ᱚᱱᱟ ᱜᱤᱴᱤ ᱱᱚᱣᱟ ᱜᱟᱹᱰᱤ ᱛᱮᱜᱮ ᱠᱚ ᱯᱮᱠᱤᱝ ᱟᱠᱚ᱾ ᱟᱨ ᱱᱚᱣᱟ ᱯᱮᱠᱤᱝ ᱞᱟᱹᱜᱤᱫ ᱥᱮᱫᱟᱭ ᱫᱚ ᱟᱹᱰᱤᱜᱟᱱ ᱦᱚᱲ ᱠᱚ ᱫᱚᱨᱠᱟᱨᱚᱜ ᱛᱟᱦᱮᱱᱟᱠᱚ ᱟᱨ ᱥᱟᱹᱵᱲᱤ ᱮᱢᱟᱱ ᱛᱮᱭᱟᱜ ᱠᱚᱛᱮ ᱠᱚ ᱯᱮᱠᱤᱝ ᱛᱟᱦᱮᱱᱟᱠᱚ᱾ ᱢᱮᱱᱠᱷᱟᱱ ᱱᱚᱣᱟ ᱜᱟᱹᱰᱤ ᱚᱰᱚᱠ ᱯᱚᱨᱮᱛᱮ ᱱᱤᱛᱚᱜ ᱫᱚ ᱦᱚᱲ ᱠᱚᱣᱟᱜ ᱩᱱᱟᱹᱜ ᱢᱮᱦᱱᱚᱛ ᱵᱟᱭ ᱦᱩᱭᱩᱜ ᱠᱟᱱᱟ, ᱩᱱᱟᱹᱜ ᱠᱚᱥᱴᱚ ᱵᱟᱝ ᱦᱩᱭᱩᱜ ᱠᱟᱱᱟ᱾ ᱱᱚᱣᱟ ᱜᱟᱹᱰᱤ ᱛᱮᱜᱮ ᱠᱚ ᱯᱮᱠᱤᱝ ᱮᱫᱼᱟ᱾ ᱟᱨ ᱱᱚᱜᱼᱚ ᱱᱚᱝᱠᱟ ᱟᱹᱰᱤ ᱜᱮ ᱟᱥᱟᱱ ᱟᱠᱟᱱᱟ ᱱᱤᱛᱚᱜ ᱫᱚ᱾ ᱵᱞᱟᱥᱴ ᱴᱮᱢᱯᱤᱝ ᱢᱮᱥᱤᱱ ᱠᱚ ᱢᱮᱛᱟᱜᱼᱟ᱾ ᱱᱚᱣᱟ ᱢᱮᱥᱤᱱ ᱨᱮᱱᱟᱜ ᱧᱩᱛᱩᱢ ᱫᱚ ᱦᱩᱭᱩᱜ ᱠᱟᱱᱟ DGS machine. DGS ᱡᱟᱦᱟᱸ ᱨᱮᱱᱟᱜ ᱢᱤᱱᱤᱝ ᱦᱩᱭᱩᱜ ᱠᱟᱱᱟ ᱰᱟᱭᱱᱟᱢᱤᱠ ᱴᱨᱮᱠ ᱥᱴᱮᱵᱤᱞᱟᱭᱡᱟᱨ᱾ ᱟᱨ ᱱᱚᱣᱟ ᱢᱮᱥᱤᱱ ᱛᱮᱫᱚ ᱨᱮᱞᱣᱮ ᱴᱨᱮᱠ ᱨᱮᱱᱟᱜ ᱡᱟᱦᱟᱸ ᱨᱮᱞ ᱨᱮᱱᱟᱜ ᱠᱨᱚᱥ ᱞᱮᱵᱮᱞ ᱢᱮᱱᱟᱜᱼᱟ ᱟᱨ ᱮᱞᱟᱭᱤᱱᱢᱮᱱᱴ ᱢᱮᱱᱟᱜᱼᱟ ᱨᱮᱞ ᱨᱮᱱᱟᱝ, ᱪᱮᱫ ᱠᱚ ᱞᱟᱹᱭᱟ, ᱥᱞᱤᱯᱟᱨ ᱥᱟᱶᱛᱮ, ᱚᱱᱟᱭ ᱢᱮᱡᱟᱨᱢᱮᱱᱴᱟ᱾ ᱟᱨ ᱢᱮᱡᱟᱨᱢᱮᱱᱴ ᱠᱟᱛᱮ ᱚᱠᱟᱨᱮ ᱜᱟᱱ ᱟᱠᱟᱱᱟ ᱵᱟᱭ ᱜᱟᱱ ᱟᱠᱟᱱᱟ ᱧᱮᱞ ᱤᱫᱤᱭᱟᱭ ᱟᱨ ᱥᱚᱡᱷᱮ ᱤᱫᱤᱭᱟᱭ, ᱥᱚᱡᱷᱮ ᱦᱚᱸᱭ ᱥᱚᱡᱷᱮ ᱤᱫᱤᱭᱟ᱾ ᱱᱚᱣᱟ ᱨᱮᱱᱟᱜ ᱠᱟᱹᱢᱤ ᱫᱚ ᱱᱚᱣᱟ ᱜᱮ ᱠᱟᱱᱟ᱾ ᱡᱚᱛᱚ ᱠᱷᱚᱱ ᱞᱟᱦᱟ ᱞᱟᱦᱟᱛᱮ ᱪᱟᱞᱟᱜᱼᱟ BCM machine, ᱡᱟᱦᱟᱸ ᱫᱚ ᱵᱞᱟᱥᱴ ᱠᱞᱤᱱᱤᱝ ᱢᱮᱥᱤᱱ᱾ ᱤᱱᱟᱹ ᱯᱚᱨᱮᱛᱮ ᱪᱟᱞᱟᱜᱼᱟ ᱡᱟᱦᱟᱸ ᱫᱚ ᱦᱩᱭᱩᱜ ᱠᱟᱱᱟ ᱴᱮᱢᱯᱤᱝ ᱢᱮᱥᱤᱱ, ᱡᱟᱦᱟᱸ ᱫᱚ ᱯᱮᱠᱤᱝ ᱢᱮᱥᱤᱱ ᱠᱚ ᱢᱮᱛᱟᱜᱼᱟ ᱠᱚ᱾ ᱤᱱᱟᱹ ᱯᱚᱨᱮᱛᱮ ᱱᱚᱣᱟ ᱢᱮᱥᱤᱱ ᱠᱚ ᱤᱫᱤᱭᱟᱠᱚ, DGS machine ᱫᱚ᱾ ᱱᱤᱛᱚᱜ ᱤᱧ ᱥᱮᱴᱮᱨ ᱮᱱᱟ ᱢᱮᱪᱮᱫᱟ ᱥᱴᱮᱥᱚᱱ ᱟᱨ ᱤᱧᱤᱧ ᱫᱮᱡ ᱞᱮᱱ ᱛᱟᱦᱮᱱᱟ ᱱᱚᱣᱟ ᱯᱮᱱᱴᱨᱤ ᱠᱟᱨ ᱨᱮ᱾ ᱨᱤᱡᱟᱨᱵᱷᱮᱥᱚᱱ ᱵᱚᱜᱤ ᱦᱚᱸ ᱯᱩᱨᱟᱹ ᱯᱷᱩᱞ ᱜᱮᱭᱟ, ᱵᱷᱤᱲ ᱜᱮᱭᱟ, ᱟᱨ ᱡᱮᱱᱟᱨᱮᱞ ᱵᱚᱜᱤ ᱢᱟ ᱦᱟᱢᱮᱥᱟ ᱜᱮ ᱵᱷᱤᱲ ᱜᱮ ᱛᱟᱦᱮᱱᱟ᱾ ᱴᱷᱤᱠ ᱜᱮᱭᱟ, ᱱᱤᱛᱚᱜ ᱢᱟᱲᱟᱝ ᱥᱮᱫ ᱵᱚᱱ ᱪᱟᱞᱟᱜ ᱠᱟᱱᱟ᱾ ᱱᱚᱣᱟ ᱥᱴᱮᱥᱚᱱ ᱫᱚ ᱠᱟᱱᱟ ᱢᱮᱪᱮᱫᱟ ᱥᱴᱮᱥᱚᱱ, ᱟᱨ ᱱᱚᱣᱟ ᱥᱴᱮᱥᱚᱱ ᱦᱤᱡᱩᱜ ᱞᱟᱹᱜᱤᱫ ᱛᱮ ᱠᱟᱸᱛᱷᱤ ᱥᱴᱮᱥᱚᱱ, ᱡᱟᱦᱟᱸ ᱨᱮ ᱤᱧᱤᱧ ᱛᱟᱦᱮᱱᱟ, ᱚᱱᱟ ᱥᱴᱮᱥᱚᱱ ᱨᱮ ᱫᱩᱲᱩᱵ ᱞᱮᱱ ᱛᱟᱦᱮᱱᱟᱹᱧ᱾ ᱥᱮᱴᱮᱨ ᱟᱠᱟᱱᱟᱹᱧ ᱱᱤᱛᱚᱜ ᱱᱚᱰᱮ᱾ ᱤᱧ ᱱᱤᱛᱚᱜ ᱤᱧ ᱥᱮᱴᱮᱨ ᱟᱠᱟᱱᱟ ᱢᱮᱪᱮᱫᱟ ᱥᱴᱮᱥᱚᱱ᱾ ᱠᱟᱸᱛᱷᱤ ᱥᱴᱮᱥᱚᱱ ᱠᱷᱚᱱ ᱱᱚᱣᱟ ᱢᱮᱪᱮᱫᱟ ᱥᱴᱮᱥᱚᱱ ᱤᱧ ᱥᱮᱴᱮᱨ ᱟᱠᱟᱱᱟ᱾ ᱟᱨ ᱱᱚᱣᱟ ᱢᱮᱪᱮᱫᱟ ᱥᱴᱮᱥᱚᱱ ᱠᱷᱚᱱ ᱱᱤᱛᱚᱜ ᱴᱨᱮᱱ ᱢᱮᱱᱟᱜᱼᱟ ᱠᱨᱤᱭᱟ ᱭᱳᱜᱟ ᱮᱠᱥᱯᱨᱮᱥ, ᱦᱟᱣᱲᱟ ᱠᱷᱚᱱ ᱦᱟᱴᱤᱭᱟ ᱪᱟᱞᱟᱜᱟᱜ ᱮᱠᱥᱯᱨᱮᱥ ᱠᱟᱱᱟ᱾ ᱚᱱᱟ ᱴᱨᱮᱱ ᱛᱮ ᱱᱟᱜ ᱤᱧ ᱥᱮᱱᱚᱜᱼᱟ ᱟᱨ ᱜᱷᱟᱴᱥᱤᱞᱟᱹ ᱥᱴᱮᱥᱚᱱ ᱨᱮ ᱧᱤᱫᱟᱹ 12:30 ᱵᱟᱡᱮ ᱟᱥᱯᱟᱥ ᱱᱟᱜ ᱤᱧ ᱟᱬᱜᱚᱱᱟ᱾ ᱜᱚᱴᱟ ᱫᱤᱱᱤᱧ ᱰᱤᱭᱩᱴᱤ ᱠᱮᱜᱼᱟ, ᱚᱱᱠᱟ ᱫᱚ ᱠᱚᱱᱴᱤᱱᱤᱭᱩ 5 ᱫᱤᱱ ᱰᱤᱭᱩᱴᱤ ᱛᱟᱦᱮᱸ ᱠᱟᱱᱟ᱾ ᱧᱤᱫᱟᱹ ᱡᱟᱹᱯᱤᱫ ᱦᱚᱸ ᱵᱮᱥ ᱴᱷᱤᱠ ᱵᱟᱝᱟ, ᱟᱨᱟᱢ ᱵᱮᱥ ᱴᱷᱤᱠ ᱵᱟᱝᱟ᱾ ᱟᱨ ᱰᱤᱭᱩᱴᱤ ᱠᱟᱹᱴᱤᱡ ᱦᱟᱨᱰ ᱫᱷᱟᱨᱟ ᱜᱮ ᱵᱩᱡᱷᱟᱹᱣ ᱮᱱᱟ, ᱪᱮᱫᱟᱜ ᱥᱮ ᱡᱟᱦᱟᱸ ᱥᱮᱠᱥᱚᱱ ᱨᱮ ᱤᱧᱤᱧ ᱰᱤᱭᱩᱴᱤ ᱠᱟᱱᱟ, ᱡᱟᱦᱟᱸ ᱡᱟᱭᱜᱟ ᱨᱮ ᱤᱧ ᱰᱤᱭᱩᱴᱤ ᱠᱟᱹᱱᱟᱹᱧ, ᱚᱱᱟ ᱡᱟᱭᱜᱟ ᱨᱮ ᱟᱨᱟᱢ ᱟᱨᱟᱢ ᱜᱮ ᱰᱤᱭᱩᱴᱤ ᱵᱟᱲᱟ ᱦᱩᱭᱩᱜ ᱛᱟᱦᱮᱱᱟ᱾ ᱪᱮᱫ ᱨᱮᱱᱟᱜ ᱯᱨᱮᱥᱟᱨ ᱦᱚᱸ ᱵᱟᱹᱱᱩᱜ ᱟᱹᱱᱤᱡ, ᱪᱮᱫ ᱨᱮᱱᱟᱜ ᱞᱳᱰ ᱦᱚᱸ ᱵᱟᱹᱱᱩᱜ ᱟᱹᱱᱤᱡ᱾ ᱢᱮᱱᱠᱷᱟᱱ 2-3 ᱫᱤᱱ ᱠᱷᱚᱱ ᱪᱮᱫ ᱪᱤᱠᱟᱹ ᱟᱠᱟᱱᱟ, ᱚᱱᱟ ᱮᱨᱤᱭᱟ ᱨᱮ ᱯᱮᱠᱤᱝ ᱜᱟᱹᱰᱤ ᱦᱤᱡᱩᱜ ᱠᱟᱱᱟ᱾ ᱯᱮᱠᱤᱝ ᱜᱟᱹᱰᱤ ᱦᱤᱡᱩᱜ ᱠᱟᱱᱟ ᱟᱨ ᱜᱚᱴᱟ ᱧᱤᱫᱟᱹ ᱚᱱᱟ ᱜᱟᱹᱰᱤ ᱜᱮ ᱦᱟᱱᱛᱮ ᱠᱷᱚᱱ ᱱᱟᱛᱮᱜ ᱠᱟᱱᱟ, ᱦᱟᱱᱛᱮ ᱠᱷᱚᱱ ᱱᱚᱛᱮᱜ ᱠᱟᱱᱟ᱾ ᱚᱱᱟ ᱠᱷᱟᱹᱛᱤᱨ ᱛᱮ ᱧᱤᱫᱟᱹ ᱵᱮᱥ ᱴᱷᱤᱠ ᱢᱤᱫ ᱜᱷᱟᱹᱲᱤᱡ ᱥᱮ ᱫᱩᱫᱽᱲᱩᱢ ᱦᱚᱸ ᱵᱟᱢ ᱫᱩᱫᱽᱲᱩᱢ ᱫᱟᱲᱮᱭᱟᱜᱼᱟ᱾ ᱥᱟᱨᱟᱠᱷᱚᱱ ᱦᱟᱱᱛᱮ ᱠᱷᱚᱱ ᱱᱟᱛᱮᱜ ᱠᱟᱱᱟ, ᱟᱨᱟᱢ ᱦᱚᱸ ᱵᱟᱝᱟ᱾ ᱚᱱᱟᱛᱤᱧ ᱩᱭᱦᱟᱹᱨ ᱠᱮᱜᱼᱟ, ᱛᱮᱦᱮᱧ ᱫᱚ ᱨᱮᱥᱴ ᱠᱟᱱᱟ, 2 ᱫᱤᱱ ᱨᱮᱥᱴ ᱛᱟᱦᱮᱱᱟ᱾ 5 ᱫᱤᱱ ᱰᱤᱭᱩᱴᱤ ᱠᱟᱛᱮᱫ, 5 ᱫᱤᱱ ᱰᱤᱭᱩᱴᱤ ᱠᱟᱛᱮᱫ 2 ᱫᱤᱱ ᱨᱮᱥᱴ ᱧᱟᱢᱚᱜᱼᱟ᱾ ᱟᱞᱮ ᱫᱚ 5 ᱫᱤᱱ ᱞᱮ ᱰᱤᱭᱩᱴᱤᱭᱟ, ᱟᱨ ᱥᱚᱯᱛᱟᱦᱚ ᱨᱮ 5 ᱫᱤᱱ ᱰᱤᱭᱩᱴᱤ ᱠᱟᱛᱮᱫ ᱥᱚᱯᱛᱟᱦᱚ ᱨᱮ 2 ᱫᱤᱱ ᱨᱮᱥᱴ ᱧᱟᱢᱚᱜᱼᱟ᱾ ᱢᱟᱱᱮ ᱢᱟᱹᱦᱤᱱᱟ ᱨᱮ 20 ᱫᱤᱱ ᱜᱮ ᱰᱤᱭᱩᱴᱤ ᱛᱟᱦᱮᱱᱟ, 10 ᱫᱤᱱ ᱫᱚ ᱨᱮᱥᱴ ᱛᱟᱦᱮᱱᱟ᱾ ᱟᱨ ᱱᱚᱣᱟ 5 ᱫᱤᱱ ᱰᱤᱭᱩᱴᱤ ᱠᱟᱛᱮᱫ ᱤᱧ ᱫᱚ ᱵᱟᱨᱭᱟ ᱨᱮᱥᱴ ᱨᱮ ᱦᱤᱡᱩᱜ ᱠᱟᱹᱱᱟᱹᱧ᱾ ᱤᱧᱟᱹᱜ ᱨᱮᱥᱴ ᱛᱟᱦᱮᱱᱟ ᱥᱳᱢᱵᱟᱨ ᱟᱨ ᱢᱚᱝᱜᱚᱞᱵᱟᱨ ᱫᱤᱱ ᱨᱮ᱾ ᱥᱚᱯᱛᱟᱦᱚ ᱨᱮ ᱵᱟᱨᱭᱟ ᱨᱮᱥᱴ, ᱥᱳᱢᱵᱟᱨ ᱟᱨ ᱢᱚᱝᱜᱚᱞᱵᱟᱨ ᱫᱤᱱ ᱛᱟᱦᱮᱱᱟ᱾ ᱟᱨ ᱛᱮᱦᱮᱧ ᱫᱚᱧ ᱦᱤᱡᱩᱜ ᱠᱟᱱᱟ ᱧᱤᱫᱟᱹ ᱧᱤᱫᱟᱹ᱾ ᱛᱮᱦᱮᱧ ᱜᱚᱴᱟ ᱫᱤᱱᱤᱧ ᱰᱤᱭᱩᱴᱤ ᱠᱮᱜᱼᱟ ᱟᱨ ᱱᱤᱛᱚᱜ ᱧᱤᱫᱟᱹ ᱦᱟᱸᱜ ᱴᱨᱮᱱ ᱛᱤᱧ ᱦᱤᱡᱩᱜ ᱠᱟᱱᱟ᱾ ᱚᱱᱠᱟ ᱫᱚ ᱥᱮᱛᱟᱜ ᱴᱨᱮᱱ ᱛᱮ ᱦᱤᱡᱩᱜ ᱛᱟᱦᱮᱱ ᱜᱮᱭᱟ ᱦᱟᱨ ᱵᱟᱨ ᱜᱮ, ᱢᱮᱱᱠᱷᱟᱱ ᱥᱮᱛᱟᱜ ᱴᱨᱮᱱ ᱱᱚᱣᱟ ᱵᱟᱠᱷᱨᱟ ᱵᱟᱭ ᱦᱤᱡᱩᱜ ᱥᱟᱱᱟ ᱠᱟᱱᱟ, ᱪᱮᱫᱟᱜ ᱥᱮ ᱥᱤᱛᱩᱝ ᱠᱟᱱᱟ, ᱩᱫᱽᱜᱟᱹᱨ ᱠᱟᱱᱟ᱾ ᱚᱱᱟ ᱠᱷᱚᱱ ᱵᱮᱥᱚᱜᱚᱜᱼᱟ ᱧᱤᱫᱟᱹ ᱧᱤᱫᱟᱹ ᱟᱨᱟᱢ ᱟᱨᱟᱢ ᱴᱷᱟᱱᱰᱟ ᱴᱷᱟᱱᱰᱟ ᱪᱟᱞᱟᱜ ᱦᱩᱭᱩᱜᱼᱟ, ᱚᱱᱟᱜᱮ ᱵᱮᱥᱚᱜᱚᱜᱼᱟ᱾ ᱚᱱᱟᱛᱮ ᱧᱤᱫᱟᱹ ᱴᱨᱮᱱ ᱛᱤᱧ ᱪᱟᱞᱟᱜ ᱠᱟᱱᱟ᱾ ᱜᱷᱟᱴᱥᱤᱞᱟ ᱥᱴᱮᱥᱚᱱ ᱨᱤᱧ ᱵᱟᱥᱟᱜᱼᱟ ᱟᱨ ᱤᱱᱟᱹ ᱯᱚᱨᱮ ᱥᱮᱛᱟᱜ ᱞᱮᱱᱠᱷᱟᱱ ᱚᱲᱟᱜ ᱤᱧ ᱪᱟᱞᱟᱜᱼᱟ᱾ ᱴᱷᱤᱠ ᱜᱮᱭᱟ, ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ ᱟᱨ ᱢᱩᱪᱟᱹᱫ ᱫᱷᱟᱹᱵᱤᱡ ᱵᱚᱱ ᱧᱮᱞ ᱢᱟ, ᱥᱟᱶᱛᱮ ᱵᱚᱱ ᱛᱟᱦᱮᱱᱟ᱾ ᱴᱷᱤᱠ ᱜᱮᱭᱟ, ᱢᱟ ᱛᱟᱦᱚᱞᱮ ᱱᱤᱛᱚᱜ ᱴᱨᱮᱱ ᱦᱤᱡᱩᱜ ᱞᱟᱹᱜᱤᱫ᱾ ᱴᱷᱤᱠ ᱜᱮᱭᱟ᱾ ᱱᱤᱛᱚᱜ ᱴᱨᱮᱱ ᱵᱚᱞᱚᱭᱮᱱᱟ ᱥᱴᱮᱥᱚᱱ ᱛᱮ᱾ ᱠᱨᱤᱭᱟ ᱭᱳᱜᱟ ᱮᱠᱥᱯᱨᱮᱥ, ᱦᱟᱣᱲᱟ ᱠᱷᱚᱱ ᱦᱟᱴᱤᱭᱟ ᱥᱮᱱᱚᱜᱟᱜ ᱮᱠᱥᱯᱨᱮᱥ ᱠᱟᱱᱟ᱾ ᱴᱷᱤᱠ ᱜᱮᱭᱟ, ᱱᱚᱣᱟ ᱨᱮᱜᱮ ᱱᱟᱦᱟᱜ ᱵᱚᱱ ᱫᱮᱡᱚᱜ ᱠᱟᱱᱟ᱾ ᱱᱤᱛᱚᱜ ᱤᱧᱤᱧ ᱫᱮᱡ ᱟᱠᱟᱱᱟ ᱴᱨᱮᱱ ᱨᱮ, ᱟᱨ ᱤᱧᱟᱹᱜ ᱢᱟ ᱴᱤᱠᱤᱴ ᱦᱚᱸᱛᱤᱧ ᱵᱟᱹᱱᱩᱜ ᱟᱹᱱᱤᱡ, ᱚᱱᱟ ᱠᱷᱟᱹᱛᱤᱨ ᱛᱮ ᱥᱤᱴ ᱦᱚᱸᱛᱤᱧ ᱵᱟᱹᱱᱩᱜ ᱟᱹᱱᱤᱡ᱾ ᱟᱫᱚ ᱴᱤᱴᱤᱤᱭᱟᱜ ᱛᱟᱺᱜᱤ ᱨᱮ ᱢᱤᱱᱟᱹᱧᱟ, ᱡᱩᱫᱤ ᱥᱤᱴ ᱮ ᱧᱟᱢ ᱫᱟᱲᱮᱭᱟᱹᱧᱟ ᱱᱟᱦᱟᱜ, ᱚᱱᱟ ᱢᱟ ᱟᱹᱰᱤ ᱱᱟᱯᱟᱭᱚᱜᱼᱟ᱾ ᱟᱨ ᱡᱮᱱᱟᱨᱮᱞ ᱵᱚᱜᱤ ᱨᱮ ᱫᱮᱡᱚᱜ ᱫᱚ ᱟᱹᱰᱤ ᱠᱚᱥᱴᱚ ᱜᱮᱭᱟ, ᱡᱟᱸᱜᱟ ᱞᱮᱵᱮᱫ ᱞᱟᱹᱜᱤᱫ ᱡᱟᱭᱜᱟ ᱜᱮ ᱵᱟᱹᱱᱩᱜ ᱟᱹᱱᱤᱡ᱾ ᱟᱹᱰᱤ ᱱᱟᱯᱟᱭ ᱴᱤᱴᱤᱤ ᱥᱟᱞᱟᱜ ᱤᱧ ᱧᱟᱯᱟᱢ ᱞᱮᱱ ᱛᱟᱦᱮᱱᱟ ᱟᱨ ᱤᱧ ᱞᱟᱹᱜᱤᱫ ᱡᱟᱭᱜᱟᱭ ᱧᱟᱢ ᱟᱹᱫᱤᱧᱟ ᱫᱩᱲᱩᱵ ᱞᱟᱹᱜᱤᱫ᱾ ᱟᱨ ᱱᱤᱛᱚᱜ ᱱᱚᱜᱼᱚᱭ ᱫᱩᱲᱩᱵ ᱟᱠᱟᱱᱟᱹᱧ ᱱᱚᱣᱟ ᱥᱤᱴ ᱨᱮ᱾ ᱟᱨ ᱱᱚᱣᱟ ᱥᱤᱴ ᱨᱮᱫᱚ ᱱᱤᱛᱚᱜ ᱯᱷᱤᱞᱦᱟᱞ ᱫᱩᱲᱩᱵ ᱠᱚ ᱵᱟᱹᱱᱩᱜ ᱠᱚᱣᱟ, ᱠᱷᱟᱹᱞᱤ ᱜᱮᱭᱟ᱾ ᱱᱚᱣᱟ ᱥᱤᱴ ᱦᱚᱸ ᱵᱩᱠ ᱢᱮᱱᱟᱜ ᱜᱮᱭᱟ ᱱᱟᱦᱟᱜ, ᱢᱮᱱᱠᱷᱟᱱ ᱱᱤᱛᱚᱜ ᱱᱚᱰᱮ ᱵᱟᱠᱚ ᱫᱮᱡᱚᱜ ᱠᱟᱱᱟ ᱠᱚ, ᱜᱷᱟᱴᱥᱤᱞᱟᱹ ᱠᱷᱚᱱᱟᱜ ᱠᱚ ᱫᱮᱡᱚᱜ ᱟᱠᱚ ᱱᱟᱦᱟᱜ᱾ ᱟᱨ ᱤᱧ ᱜᱷᱟᱴᱥᱤᱞᱟᱹ ᱨᱮᱜᱮ ᱱᱟᱦᱟᱜ ᱤᱧ ᱟᱬᱜᱚᱱᱟ᱾ ᱱᱤᱛᱚᱜ ᱱᱚᱣᱟ ᱴᱨᱮᱱ ᱵᱚᱞᱚᱱ ᱠᱟᱱᱟ ᱜᱷᱟᱴᱥᱤᱞᱟᱹ ᱥᱴᱮᱥᱚᱱ ᱛᱮ, ᱟᱨ ᱡᱟᱦᱟᱸ ᱫᱚ ᱤᱧᱟᱹᱜ ᱥᱴᱚᱯᱮᱡᱽ ᱠᱟᱱᱟ, ᱱᱚᱰᱮ ᱜᱮ ᱱᱟᱦᱟᱜ ᱤᱧ ᱫᱩᱧ ᱟᱬᱜᱚᱱᱟ᱾ ᱟᱨ ᱟᱹᱰᱤ ᱨᱟᱹᱥᱠᱟᱹ, ᱟᱹᱰᱤ ᱪᱮᱦᱨᱟ ᱵᱩᱡᱷᱟᱹᱜ ᱠᱟᱱᱟ᱾ ᱥᱮᱴᱮᱨᱮᱱᱟᱹᱧ ᱚᱲᱟᱜ ᱥᱩᱨ ᱨᱮᱱᱟᱝ ᱥᱴᱮᱥᱚᱱ ᱛᱮ᱾ ᱢᱮᱱᱠᱷᱟᱱ ᱛᱮᱦᱮᱧ ᱧᱤᱫᱟᱹ ᱪᱮᱫ ᱞᱮᱠᱟᱛᱮ ᱟᱸᱜᱟ ᱦᱩᱭᱩᱜᱼᱟ, ᱚᱱᱟᱜᱮ ᱱᱟᱦᱟᱜ ᱩᱭᱦᱟᱹᱨ ᱪᱤᱱᱛᱟᱹ ᱨᱮ ᱢᱤᱱᱟᱹᱧᱟ᱾ ᱴᱷᱤᱠ ᱜᱮᱭᱟ, ᱧᱮᱞᱟᱵᱚᱱ ᱱᱟᱦᱟᱜ ᱚᱱᱟ ᱦᱚᱸ᱾ ᱤᱧ ᱱᱤᱛᱚᱜ ᱤᱧ ᱥᱮᱴᱮᱨᱮᱱᱟ ᱜᱷᱟᱴᱥᱤᱞᱟᱹ ᱥᱴᱮᱥᱚᱱ, 12:45 ᱵᱟᱡᱮ᱾ ᱤᱧ ᱱᱤᱛᱚᱜ ᱜᱷᱟᱴᱥᱤᱞᱟᱹ ᱥᱴᱮᱥᱚᱱ ᱨᱤᱧ ᱥᱮᱴᱮᱨ ᱟᱠᱟᱱᱟ ᱟᱨ 12:45 ᱵᱟᱡᱮ ᱦᱩᱭᱩᱜ ᱠᱟᱱᱟ᱾ ᱟᱨ ᱱᱤᱛᱚᱜ ᱫᱚ ᱱᱚᱰᱮ ᱜᱷᱟᱴᱥᱤᱞᱟᱹ ᱥᱴᱮᱥᱚᱱ ᱨᱮᱜᱮ ᱣᱮᱴᱤᱝ ᱦᱚᱞ ᱨᱮ ᱚᱸᱰᱮ ᱡᱟᱹᱯᱤᱫ ᱠᱟᱜ ᱦᱩᱭᱩᱜᱼᱟ ᱱᱟᱦᱟᱜ, ᱟᱨ ᱜᱟᱯᱟ ᱥᱮᱛᱟᱜ ᱚᱲᱟᱜ ᱛᱮᱫᱚ ᱥᱮᱱᱚᱜ ᱦᱩᱭᱩᱜᱼᱟ᱾ ᱪᱮᱫᱟᱜ ᱥᱮ ᱱᱤᱛᱚᱜ ᱚᱱᱠᱟ ᱩᱯᱟᱹᱭ ᱵᱟᱹᱱᱩᱜ ᱟᱹᱱᱤᱡ ᱥᱮᱱᱚᱜ ᱞᱟᱹᱜᱤᱫ᱾ ᱜᱟᱹᱰᱤ ᱜᱷᱚᱲᱟ ᱦᱚᱸ ᱵᱟᱭ ᱧᱟᱢᱚᱜᱼᱟ᱾ ᱟᱨ ᱱᱤᱡᱮᱨᱟᱜ ᱦᱚᱸ ᱡᱩᱫᱤ ᱜᱟᱹᱰᱤ ᱜᱷᱚᱲᱟ, ᱵᱟᱭᱤᱠ ᱠᱚ ᱛᱟᱦᱮᱱᱟ, ᱮᱱᱛᱮ ᱨᱮᱦᱚᱸ ᱥᱮᱱᱚᱜ ᱢᱩᱥᱠᱤᱞ ᱜᱮᱭᱟ ᱩᱱᱟᱹᱜ ᱧᱤᱫᱟᱹ ᱫᱚ᱾ ᱤᱧ ᱱᱟᱦᱟᱜ ᱜᱟᱯᱟ ᱥᱮᱛᱟᱜ ᱵᱟᱭᱤᱠ ᱛᱤᱧ ᱥᱮᱱᱚᱜᱼᱟ ᱱᱟᱦᱟᱜ᱾ ᱱᱚᱰᱮ ᱵᱟᱹᱵᱩ ᱴᱷᱮᱱ ᱵᱟᱭᱤᱠ ᱫᱚᱦᱚ ᱦᱚᱴᱚ ᱟᱠᱟᱫ ᱛᱟᱦᱮᱱᱟᱹᱧ, ᱚᱸᱰᱮ ᱜᱮᱛᱤᱧ ᱛᱟᱦᱮᱱᱟ᱾ ᱟᱨ ᱦᱟᱛᱟᱣᱟᱹᱧ ᱱᱟᱦᱟᱜ ᱩᱱᱤ ᱴᱷᱮᱱ ᱠᱷᱚᱱ ᱟᱨ ᱥᱮᱱᱚᱜ ᱟᱹᱧ ᱜᱟᱯᱟ ᱥᱮᱛᱟᱜ ᱨᱮ ᱚᱲᱟᱜ᱾ ᱴᱷᱤᱠ ᱜᱮᱭᱟ, ᱡᱚᱛᱚ ᱦᱚᱲ ᱥᱟᱶ ᱛᱮᱵᱚᱱ ᱛᱟᱦᱮᱱᱟ᱾ ᱵᱷᱤᱰᱤᱭᱳ ᱨᱮ ᱟᱯᱮ ᱛᱟᱦᱮᱱ ᱛᱟᱵᱚᱱ ᱯᱮ ᱟᱨ ᱥᱟᱶ ᱛᱮᱵᱚᱱ ᱛᱟᱦᱮᱱᱟ ᱱᱚᱣᱟ ᱜᱷᱟᱴᱥᱤᱞᱟᱹ ᱥᱴᱮᱥᱚᱱ ᱨᱮᱱᱟᱝ ᱣᱮᱴᱤᱝ ᱦᱚᱞ ᱨᱮ᱾ ᱡᱟᱹᱯᱤᱫᱟᱵᱚᱱ ᱥᱟᱶᱛᱮ, ᱛᱟᱦᱮᱱᱟᱵᱚᱱ ᱥᱟᱶᱛᱮ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱢᱟ ᱛᱟᱦᱚᱞᱮ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ ᱣᱮᱴᱤᱝ ᱦᱚᱞ ᱨᱮ ᱪᱮᱫ ᱞᱮᱠᱟ ᱥᱟᱯᱷ ᱥᱩᱛᱨᱟᱹ ᱥᱮ ᱚᱡᱽᱨᱟ ᱜᱮᱭᱟ᱾ ᱟᱨ ᱪᱤᱠᱟᱹᱭᱟᱢ, ᱡᱟᱦᱟᱸ ᱞᱮᱠᱟᱱ ᱜᱮ ᱨᱮᱦᱚᱸ ᱚᱸᱰᱮ ᱜᱮ ᱛᱟᱦᱮᱸ ᱟᱸᱜᱟ ᱦᱩᱭᱩᱜᱼᱟ, ᱚᱸᱰᱮ ᱜᱮ ᱡᱟᱹᱯᱤᱫ ᱟᱸᱜᱟ ᱦᱩᱭᱩᱜᱼᱟ᱾ ᱟᱨ ᱜᱟᱯᱟ ᱥᱮᱛᱟᱜ ᱥᱮᱱᱚᱜ ᱦᱩᱭᱩᱜᱼᱟ ᱚᱲᱟᱜ ᱛᱮᱫᱚ ᱱᱟᱦᱟᱜ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱ ᱢᱟ᱾ ᱱᱤᱛᱚᱜ ᱦᱟᱯᱮ ᱱᱚᱰᱮ ᱜᱷᱟᱴᱥᱤᱞᱟᱹ ᱥᱴᱮᱥᱚᱱ ᱨᱮᱱᱟᱝ ᱣᱮᱴᱤᱝ ᱦᱚᱞ ᱠᱟᱹᱴᱤᱡ ᱵᱚᱱ ᱧᱮᱞ ᱞᱮᱜᱮ, ᱡᱟᱭᱜᱟ ᱠᱚ ᱢᱮᱱᱟᱜᱼᱟ ᱥᱮ ᱵᱟᱝᱟ ᱡᱟᱹᱯᱤᱫ ᱞᱟᱹᱜᱤᱫ᱾ ᱧᱮᱞ ᱧᱟᱢᱚᱜ ᱠᱟᱱᱟ ᱠᱚ ᱟᱹᱰᱤᱜᱟᱱ ᱦᱚᱲ ᱠᱚ ᱡᱟᱹᱯᱤᱫ ᱟᱠᱟᱫ ᱠᱚ, ᱯᱟᱞᱮᱫ ᱡᱟᱭᱜᱟ ᱫᱚ ᱱᱟᱦᱟᱜ ᱚᱛ ᱠᱚᱨᱮ ᱜᱮ ᱟᱨ ᱪᱚᱴ ᱨᱮᱱᱟᱜ ᱯᱤᱸᱰᱟᱹ ᱨᱮᱫᱚ ᱵᱟᱭ ᱧᱟᱢᱚᱜᱼᱟ᱾ ᱣᱮᱴᱤᱝ ᱦᱚᱞ ᱵᱷᱤᱛᱤᱨ ᱨᱮ ᱡᱟᱹᱯᱤᱫ ᱞᱟᱹᱜᱤᱫ ᱡᱟᱭᱜᱟ ᱵᱟᱝᱜᱤᱧ ᱧᱟᱢ ᱞᱮᱫ ᱛᱟᱵᱚᱱᱟ, ᱟᱨ ᱟᱫᱚᱧ ᱩᱭᱦᱟᱹᱨ ᱠᱮᱜᱼᱟ ᱤᱧ ᱫᱚ ᱵᱟᱦᱨᱮ ᱨᱤᱧ ᱜᱤᱛᱤᱡᱼᱟ᱾ ᱵᱟᱦᱨᱮ ᱨᱮᱱᱟᱜ ᱱᱚᱜᱼᱚ ᱱᱚᱣᱟ ᱫᱩᱲᱩᱵ ᱡᱟᱭᱜᱟ ᱠᱚ ᱵᱮᱱᱟᱣ ᱟᱠᱟᱫ ᱠᱚ, ᱱᱚᱰᱮ ᱜᱮ ᱱᱟᱦᱟᱜ ᱤᱧ ᱡᱟᱹᱯᱤᱫ ᱛᱟᱵᱚᱱᱟ ᱤᱧ ᱫᱚ᱾ ᱟᱴᱮᱫ ᱠᱚ ᱨᱮᱰᱤ ᱜᱚᱫ ᱠᱮᱜᱼᱟᱹᱧ ᱟᱨ ᱱᱤᱛᱚᱜ ᱫᱚ ᱱᱟᱦᱟᱜ ᱜᱤᱛᱤᱡ ᱞᱟᱹᱜᱤᱫ ᱟᱹᱧ᱾ ᱴᱷᱤᱠ ᱜᱮᱭᱟ, ᱡᱟᱹᱯᱤᱫᱟᱵᱚᱱ ᱟᱨ ᱮᱵᱷᱮᱱ ᱠᱟᱛᱮᱫ ᱵᱚᱱ ᱟᱨᱵᱚᱱ ᱧᱟᱯᱟᱢᱟ ᱱᱟᱦᱟᱜ᱾ ᱜᱤᱛᱤᱡ ᱟᱠᱟᱱᱟᱹᱧ ᱟᱨ ᱪᱮᱫ ᱞᱮᱠᱟ ᱢᱮᱫ ᱠᱚ ᱡᱟᱹᱯᱤᱫᱚᱜ ᱠᱟᱱᱟ ᱥᱮ ᱱᱟᱦᱟᱜ ᱵᱟᱝ ᱜᱮ, ᱧᱮᱞᱟᱵᱚᱱ᱾ ᱴᱷᱤᱠ ᱜᱮᱭᱟ, ᱧᱟᱯᱟᱢ ᱟᱵᱚᱱ ᱱᱟᱦᱟᱜ ᱡᱟᱹᱯᱤᱫ ᱮᱵᱷᱮᱱ ᱯᱚᱨᱮ᱾ ᱴᱷᱤᱠ ᱜᱮᱭᱟ, ᱢᱟ ᱛᱟᱦᱚᱞᱮ᱾ ᱢᱚᱨᱱᱤᱝ ᱡᱚᱛᱚ ᱠᱚᱜᱮ᱾ ᱱᱤᱛᱚᱜ ᱥᱮᱛᱟᱜ ᱟᱠᱟᱱᱟ 4:45 ᱵᱟᱡᱮ ᱟᱨ ᱤᱧ ᱦᱚᱧ ᱵᱮᱨᱮᱫ ᱜᱚᱫ ᱟᱠᱟᱱᱟ᱾ ᱴᱷᱤᱠ ᱜᱮᱭᱟ, ᱱᱤᱛᱚᱜ ᱵᱨᱟᱥ ᱵᱟᱲᱟ ᱠᱟᱛᱮᱫ, ᱦᱩᱛᱩᱢ ᱵᱟᱲᱟ ᱠᱟᱛᱮᱫ ᱥᱮᱱᱚᱜ ᱦᱩᱭᱩᱜᱼᱟ ᱚᱲᱟᱜ ᱥᱮᱱ᱾ ᱴᱷᱤᱠ ᱜᱮᱭᱟ᱾ ᱱᱚᱣᱟ ᱫᱚ ᱜᱷᱟᱴᱥᱤᱞᱟᱹ ᱥᱴᱮᱥᱚᱱ ᱨᱮᱱᱟᱝ ᱥᱮᱠᱮᱱᱰ ᱠᱞᱟᱥ ᱣᱮᱴᱤᱝ ᱦᱚᱞ ᱨᱮᱱᱟᱝ ᱵᱟᱛᱷᱨᱩᱢ ᱨᱮᱱᱟᱝ ᱴᱚᱭᱞᱮᱴ ᱡᱟᱭᱜᱟ ᱠᱚ ᱠᱟᱱᱟ᱾ ᱟᱨ ᱥᱚᱠᱛᱚ ᱚᱸᱡᱽᱨᱟ ᱜᱮᱭᱟ, ᱥᱚᱠᱛᱚ ᱠᱚ ᱚᱸᱡᱽᱨᱟ ᱟᱠᱟᱫᱼᱟ ᱟᱨ ᱥᱟᱯᱷᱟ ᱥᱩᱛᱨᱟᱹ ᱦᱚᱸ ᱵᱟᱹᱱᱩᱜ ᱟᱹᱱᱤᱡ᱾ ᱩᱢᱩᱜ ᱞᱟᱹᱜᱤᱫ ᱡᱟᱭᱜᱟ ᱦᱚᱸᱠᱚ ᱵᱮᱱᱟᱣ ᱟᱠᱟᱫ ᱜᱮᱭᱟ, ᱢᱮᱱᱠᱷᱟᱱ ᱱᱚᱰᱮ ᱦᱚᱸ ᱩᱢᱩᱜ ᱦᱚᱸ ᱵᱟᱭ ᱥᱟᱱᱟᱢᱟ, ᱱᱚᱝᱠᱟ ᱚᱸᱡᱽᱨᱟ ᱧᱮᱞᱚᱜ ᱠᱟᱱᱟ᱾ ᱴᱷᱤᱠ ᱜᱮᱭᱟ, ᱧᱮᱞ ᱯᱮ, ᱱᱚᱜᱼᱚ ᱱᱚᱝᱠᱟ ᱚᱸᱡᱽᱨᱟ ᱜᱮᱭᱟ ᱱᱚᱰᱮᱱᱟᱜ ᱫᱚ᱾ ᱵᱚᱭᱦᱟ ᱛᱟᱹᱞᱤᱧ ᱥᱮᱴᱮᱨ ᱟᱠᱟᱱᱟ ᱟᱨ ᱱᱤᱛᱚᱜ ᱵᱟᱭᱤᱠ ᱟᱹᱜᱩ ᱠᱟᱛᱮ ᱦᱮᱡ ᱟᱠᱟᱱᱟ ᱟᱨ ᱱᱤᱛᱚᱜ ᱚᱲᱟᱜ ᱥᱮᱱ ᱜᱮ ᱥᱮᱱᱚᱜ ᱦᱩᱭᱩᱜᱼᱟ ᱱᱟᱦᱟᱜ᱾ ᱴᱷᱤᱠ ᱜᱮᱭᱟ, ᱵᱟᱲᱟᱭ ᱜᱮᱭᱟᱯᱮ ᱤᱧ ᱜᱷᱟᱴᱥᱤᱞᱟᱹ ᱥᱴᱮᱥᱚᱱ ᱨᱤᱧ ᱡᱟᱹᱯᱤᱫ ᱞᱮᱫ ᱛᱟᱦᱮᱱᱟ ᱟᱨ ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱵᱟᱭᱤᱠ ᱟᱹᱜᱩ ᱠᱟᱜᱼᱟᱭ ᱤᱧᱤᱡ ᱵᱚᱭᱦᱟ ᱟᱨᱮ ᱤᱫᱤᱧ ᱠᱟᱱᱟ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱨᱮᱵᱚᱱ ᱛᱟᱦᱮᱱᱟ᱾ ᱦᱚᱸ, ᱱᱤᱛᱚᱜ ᱫᱚ ᱤᱧ ᱫᱚ ᱛᱟᱵᱚᱱ ᱚᱲᱟᱜ ᱤᱧ ᱥᱮᱴᱮᱨᱮᱱᱟ᱾ ᱱᱤᱛᱚᱜ ᱜᱤᱧ ᱵᱚᱞᱚ ᱜᱚᱫᱚᱜ ᱠᱟᱱᱟ᱾ ᱟᱹᱜᱩ ᱛᱚᱨᱟ ᱟᱠᱟᱫ ᱟᱹᱧ᱾ ᱪᱮᱫ ᱟᱹᱲᱤᱥ ᱜᱮ? ᱡᱚᱢ ᱫᱚ ᱡᱚᱢ ᱜᱮ᱾ ᱢᱩᱥᱟᱵᱚᱱᱤ ᱨᱮᱱᱟᱜ ᱥᱟᱢᱟᱱᱤᱧ ᱟᱹᱜᱩ ᱛᱚᱨᱟ ᱟᱠᱟᱫᱼᱟ᱾ ᱢᱩᱥᱟᱵᱚᱱᱤ ᱨᱮᱱᱟᱜ ᱵᱟᱲᱟᱭ ᱜᱮᱭᱟᱯᱮ, ᱢᱩᱦᱩᱞ ᱵᱮᱲᱟ ᱨᱮᱱᱟᱜ ᱵᱤᱞᱟᱹᱛᱤ᱾ ᱡᱚᱢ ᱦᱚᱲ ᱠᱟᱹᱱᱟᱹᱧ ᱟᱨ ᱡᱚᱢ ᱦᱚᱲ ᱫᱚ ᱪᱮᱫ ᱮᱢ ᱞᱟᱡᱟᱜᱼᱟ? ᱵᱟᱝᱟ᱾ ᱧᱟᱢᱚᱜ ᱠᱟᱱ ᱠᱷᱟᱱ ᱡᱚᱢ ᱠᱟᱜ ᱢᱮ᱾ ᱴᱷᱤᱠ ᱜᱮᱭᱟ, ᱢᱟ ᱛᱟᱦᱚᱞᱮ ᱟᱨᱦᱚᱸ ᱫᱩᱥᱨᱟᱹ ᱵᱷᱤᱰᱤᱭᱳ ᱨᱮᱵᱚᱱ ᱧᱟᱯᱟᱢᱟ ᱱᱟᱦᱟᱜ᱾ ᱤᱧ ᱚᱲᱟᱜ ᱤᱧ ᱥᱮᱴᱮᱨᱮᱱᱟ᱾ ᱴᱷᱤᱠ ᱜᱮᱭᱟ, ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱫᱷᱟᱹᱵᱤᱡ ᱜᱮ ᱢᱩᱪᱟᱹᱫ ᱠᱟᱜ ᱠᱟᱱᱟ᱾ ᱴᱷᱤᱠ ᱜᱮᱭᱟ, ᱢᱟ ᱡᱚᱦᱟᱨ ᱜᱮ᱾